ᱴᱷᱤᱠ ᱜᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱡᱟᱦᱟᱸᱭᱟᱜ ᱡᱟᱹᱯᱤᱫ ᱢᱮᱱᱟᱜᱼᱟ, ᱩᱱᱤᱭᱟᱜ ᱯᱟᱨᱠᱚᱢ ᱜᱮ ᱵᱟᱹᱱᱩᱜᱼᱟ, ᱟᱨ ᱡᱟᱦᱟᱸᱭᱟᱜ ᱯᱟᱨᱠᱚᱢ ᱢᱮᱱᱟᱜᱼᱟ ᱵᱚᱭᱦᱟ, ᱩᱱᱤᱭᱟᱜ ᱡᱟᱹᱯᱤᱫ ᱜᱮ ᱵᱟᱹᱱᱩᱜᱼᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱡᱟᱦᱟᱸᱭ ᱦᱚᱲ ᱡᱟᱦᱟᱱᱟᱜ ᱠᱟᱛᱷᱟᱢ ᱢᱮᱛᱟᱭᱟ ᱵᱟᱝ, ᱚᱱᱟ ᱠᱷᱚᱱ ᱞᱟᱦᱟᱨᱮ ᱟᱢ ᱦᱟᱡᱟᱨ ᱫᱚᱢ ᱦᱩᱫᱤᱥ ᱞᱟᱦᱟᱭ ᱢᱮ ᱡᱮ ᱱᱩᱭ ᱦᱚᱲ ᱱᱚᱣᱟ ᱠᱟᱛᱷᱟᱧ ᱢᱮᱛᱟᱭ ᱠᱷᱟᱡ ᱪᱮᱫ ᱤᱯᱷᱮᱠᱴ ᱯᱟᱲᱟᱜᱼᱟ, ᱢᱚᱡᱟᱜ ᱦᱩᱭᱩᱜᱼᱟ ᱥᱮ ᱵᱟᱹᱲᱤᱡᱟᱜ ᱦᱩᱭᱩᱜᱼᱟ᱾ ᱵᱚᱭᱦᱟ, ᱡᱩᱫᱤ ᱡᱟᱦᱟᱸᱴᱟᱜ ᱠᱟᱛᱷᱟ ᱟᱢ ᱵᱟᱢ ᱠᱩᱥᱤᱭᱟᱜᱼᱟ, ᱛᱚᱵᱮ ᱠᱷᱟᱱ ᱚᱱᱟ ᱠᱟᱛᱷᱟ ᱫᱚ ᱦᱚᱲ ᱦᱚᱸ ᱟᱞᱚᱢ ᱢᱮᱛᱟ ᱠᱚᱣᱟ᱾ ᱡᱩᱫᱤ ᱟᱢ ᱵᱟᱢ ᱠᱩᱥᱤᱭᱟᱜ ᱠᱷᱟᱡ, ᱦᱚᱲ ᱦᱚᱸ ᱟᱞᱚᱢ ᱢᱮᱛᱟ ᱠᱚᱣᱟ᱾ ᱪᱮᱫᱟᱜ ᱥᱮ ᱛᱮ ᱵᱚᱭᱦᱟ, ᱢᱮᱱ ᱠᱟᱜ ᱠᱚ, ᱰᱟᱴᱟ ᱨᱮᱜᱮ ᱵᱤᱥ ᱵᱟᱹᱱᱩᱜ ᱛᱟᱵᱚᱱᱟ, ᱢᱮᱱᱠᱷᱟᱱ ᱨᱚᱲ ᱫᱚ ᱵᱤᱥᱟᱱ ᱛᱟᱵᱚᱱ ᱜᱮᱭᱟ᱾ ᱵᱚᱭᱦᱟ, ᱡᱩᱫᱤ ᱢᱚᱡᱽ ᱮᱢ ᱨᱚᱲ ᱠᱮᱫᱟ, ᱛᱚᱵᱮ ᱠᱷᱟᱱ ᱢᱤᱫ ᱦᱚᱲᱟᱜ ᱡᱤᱱᱫᱮᱜᱤᱢ ᱵᱮᱱᱟᱣ ᱫᱟᱲᱮᱭᱟᱛᱟᱭᱟ᱾ ᱟᱨ ᱡᱩᱫᱤ ᱵᱟᱹᱲᱤᱡ ᱮᱢ ᱨᱚᱲ ᱠᱮᱫᱟ ᱵᱚᱭᱦᱟ, ᱛᱚᱵᱮ ᱠᱷᱟᱱ ᱢᱤᱫ ᱦᱚᱲᱟᱜ ᱡᱤᱱᱫᱮᱜᱤᱢ ᱵᱟᱹᱲᱤᱡ ᱫᱟᱲᱮᱭᱟᱛᱟᱭᱟ᱾ ᱚᱱᱟᱛᱮ ᱵᱚᱭᱦᱟ, ᱡᱟᱦᱟᱸᱭ ᱦᱚᱲ ᱡᱟᱦᱟᱱᱟᱜ ᱠᱟᱛᱷᱟᱢ ᱢᱮᱛᱟᱭᱟ, ᱚᱱᱟ ᱠᱷᱚᱱ ᱞᱟᱦᱟᱨᱮ ᱟᱢ ᱦᱟᱡᱟᱨ ᱫᱚᱢ ᱦᱩᱫᱤᱥ ᱞᱟᱦᱟᱭ ᱢᱮ ᱡᱮ ᱱᱚᱣᱟ ᱠᱟᱛᱷᱟ ᱱᱩᱭ ᱦᱚᱲᱤᱧ ᱢᱮᱛᱟᱭ ᱠᱷᱟᱡ ᱪᱮᱫ ᱤᱯᱷᱮᱠᱴ ᱯᱟᱲᱟᱜᱼᱟ᱾ ᱵᱚᱭᱦᱟ, ᱡᱩᱫᱤ ᱵᱟᱹᱲᱤᱡᱟᱜ ᱦᱩᱭᱩᱜᱼᱟ, ᱛᱚᱵᱮ ᱠᱷᱟᱱ ᱚᱱᱟ ᱠᱟᱛᱷᱟ ᱟᱢ ᱩᱱᱤ ᱦᱚᱲ ᱛᱤᱥ ᱦᱚᱸ ᱟᱞᱚᱢ ᱢᱮᱛᱟᱭᱟ᱾ ᱵᱚᱭᱦᱟ, ᱚᱱᱠᱟ ᱜᱮ ᱢᱤᱫ ᱫᱤᱱ ᱢᱤᱫᱴᱮᱡ ᱦᱚᱲ ᱟᱭᱟᱜ ᱪᱟᱨ ᱪᱟᱠᱟᱭ ᱟᱹᱨᱩᱵ ᱥᱟᱯᱷᱟᱭᱮᱫ ᱛᱟᱦᱮᱱᱟ᱾ ᱟᱫᱚ ᱵᱚᱭᱦᱟᱭ ᱟᱹᱨᱩᱵ ᱥᱟᱯᱷᱟ ᱠᱮᱫᱟ, ᱤᱱᱟᱹ ᱛᱟᱭᱚᱢ ᱜᱮᱸᱫᱽᱨᱮᱡ ᱛᱮ ᱯᱩᱨᱟᱹ ᱢᱚᱡᱽ ᱛᱮ ᱡᱚᱫ ᱥᱟᱯᱷᱟᱭᱮᱫ ᱛᱟᱦᱮᱱᱟ᱾ ᱛᱚᱵᱮ ᱵᱚᱭᱦᱟ, ᱤᱱᱟᱹ ᱠᱷᱟᱡ ᱜᱮ ᱩᱱᱤ ᱦᱚᱲ ᱨᱮᱱ ᱢᱤᱫᱴᱮᱡ 5 ᱵᱚᱪᱷᱚᱨ ᱨᱮᱱ ᱠᱩᱲᱤ ᱜᱤᱫᱽᱨᱟᱹᱭ ᱫᱟᱹᱲ ᱟᱹᱜᱩ ᱠᱮᱫᱟ ᱟᱨ ᱢᱤᱫᱴᱮᱡ ᱫᱷᱤᱨᱤᱭ ᱧᱟᱢ ᱠᱮᱫᱟ ᱟᱨ ᱚᱱᱟ ᱪᱟᱨ ᱪᱟᱠᱟ ᱨᱮᱭ ᱚᱞ ᱠᱮᱫᱟ᱾ ᱛᱚᱵᱮ ᱵᱚᱭᱦᱟ, ᱩᱱ ᱥᱚᱢᱚᱭ ᱟᱡ ᱵᱟᱵᱟᱭ ᱧᱮᱞ ᱠᱮᱫᱮ ᱠᱷᱟᱡ, ᱟᱡ ᱵᱟᱵᱟ ᱫᱚ ᱨᱟᱸᱜᱟᱣ ᱛᱮ ᱩᱱᱤ ᱜᱤᱫᱽᱨᱟᱹᱣᱟᱜ ᱛᱤᱭ ᱥᱟᱵ ᱠᱮᱫ ᱛᱟᱭᱟ ᱟᱨᱮ ᱢᱚᱪᱲᱟᱣ ᱠᱮᱫ ᱛᱟᱭᱟ᱾ ᱟᱫᱚ ᱵᱚᱭᱦᱟᱭ ᱢᱚᱪᱲᱟᱣ ᱠᱮᱫ ᱛᱟᱭ ᱠᱷᱟᱡ, ᱩᱱᱤ ᱜᱤᱫᱽᱨᱟᱹᱣᱟᱜ ᱛᱤ ᱫᱚ ᱥᱚᱸᱜᱮ ᱥᱚᱝ ᱛᱮ ᱯᱷᱩᱞᱟᱹᱣ ᱮᱱ ᱛᱟᱭᱟ᱾ ᱟᱫᱚ ᱵᱚᱭᱦᱟ, ᱯᱷᱩᱞᱟᱹᱣ ᱮᱱ ᱛᱟᱭ ᱠᱷᱟᱡ, ᱰᱟᱠᱛᱚᱨ ᱴᱷᱮᱡ ᱤᱫᱤ ᱠᱮᱫᱮᱭᱟ ᱟᱨ ᱰᱟᱠᱛᱚᱨ ᱴᱷᱮᱡ ᱤᱫᱤ ᱠᱟᱛᱮ ᱨᱟᱱ ᱦᱚᱪᱚ ᱠᱮᱫᱮᱭᱟ᱾ ᱟᱫᱚ ᱵᱚᱭᱦᱟ, ᱨᱟᱱ ᱦᱚᱪᱚ ᱠᱟᱛᱮ ᱩᱱᱤ ᱜᱤᱫᱽᱨᱟᱹ ᱟᱡ ᱵᱟᱵᱟᱭ ᱠᱩᱞᱤᱭᱮᱫᱮ ᱠᱟᱱᱟ, "ᱵᱟᱵᱟ, ᱱᱚᱣᱟ ᱛᱤ ᱫᱚ ᱛᱤᱱᱟᱹᱜ ᱫᱤᱱ ᱵᱟᱫ ᱡᱩᱛᱩᱜ ᱛᱤᱧᱟᱹ?" ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱡ, ᱩᱱ ᱥᱚᱢᱚᱭ ᱟᱡ ᱵᱟᱵᱟ ᱪᱮᱫ ᱡᱚᱵᱟᱵ ᱦᱚᱸ ᱵᱟᱭ ᱮᱢ ᱫᱟᱲᱮᱭᱟᱫᱟ ᱟᱨ ᱢᱮᱫ ᱠᱷᱚᱡ ᱢᱮᱫ ᱫᱟᱜ ᱡᱚᱨᱚᱭᱮᱱ ᱛᱟᱭᱟ᱾ ᱛᱚᱵᱮ ᱵᱚᱭᱦᱟ, ᱚᱲᱟᱜ ᱛᱮ ᱦᱮᱡ ᱠᱟᱛᱮ ᱩᱱᱤ ᱦᱚᱲ ᱫᱚ ᱪᱟᱨ ᱪᱟᱠᱟ ᱴᱷᱮᱡ ᱮ ᱪᱟᱞᱟᱣ ᱮᱱᱟ ᱟᱨ ᱪᱟᱨ ᱪᱟᱠᱟ ᱴᱷᱮᱡ ᱪᱟᱞᱟᱣ ᱠᱟᱛᱮ ᱠᱟᱡᱟᱠ ᱮ ᱫᱟᱞ ᱠᱮᱫᱟ, ᱠᱟᱡᱟᱠ ᱮ ᱫᱟᱞ ᱠᱮᱫᱟ᱾ ᱤᱱᱟᱹᱜ ᱠᱷᱟᱡ ᱜᱮ ᱟᱡ ᱨᱮᱱ ᱠᱩᱲᱤ ᱜᱤᱫᱽᱨᱟᱹ ᱫᱷᱤᱨᱤ ᱛᱮ ᱚᱞ ᱞᱮᱫ ᱚᱱᱟ ᱪᱟᱨ ᱪᱟᱠᱟ ᱨᱮ ᱚᱱᱟᱭ ᱧᱮᱞ ᱧᱟᱢ ᱠᱮᱫᱟ᱾ ᱟᱫᱚ ᱵᱚᱭᱦᱟᱭ ᱧᱮᱞ ᱧᱟᱢ ᱠᱮᱫ ᱠᱷᱟᱡ ᱚᱸᱰᱮᱭ ᱪᱟᱞᱟᱣ ᱥᱩᱨ ᱮᱱᱟ᱾ ᱪᱟᱞᱟᱣ ᱥᱩᱨ ᱠᱟᱛᱮ ᱮ ᱧᱮᱞ ᱠᱮᱫᱟ ᱡᱮ ᱪᱮᱫ ᱮ ᱚᱞ ᱟᱠᱟᱫᱼᱟ᱾ ᱟᱫᱚ ᱵᱚᱭᱦᱟ, ᱩᱱᱤ ᱜᱤᱫᱽᱨᱟᱹ ᱚᱱᱟ ᱪᱟᱨ ᱪᱟᱠᱟ ᱨᱮ ᱫᱷᱤᱨᱤ ᱛᱮᱭ ᱚᱞ ᱠᱟᱜ ᱛᱟᱦᱮᱱᱟ, "I love you papa, I love you papa." ᱟᱫᱚ ᱵᱚᱭᱦᱟ, ᱱᱚᱣᱟ ᱚᱞ ᱧᱮᱞ ᱠᱟᱛᱮ ᱩᱱᱤ ᱦᱚᱲᱟᱜ ᱢᱮᱫ ᱠᱷᱚᱡ ᱢᱮᱫ ᱫᱟᱜ ᱵᱟᱭ ᱥᱟᱢᱵᱲᱟᱣ ᱫᱟᱲᱮᱭᱟᱫᱟ᱾ ᱟᱫᱚ ᱚᱱᱟᱛᱤᱧ ᱢᱮᱱ ᱠᱮᱭᱟ ᱵᱚᱭᱦᱟ, ᱛᱤᱦᱤᱧᱟᱜ ᱰᱮᱴ ᱨᱮ ᱱᱚᱣᱟ ᱥᱚᱝᱥᱟᱨ ᱨᱮ ᱦᱚᱲ ᱵᱚᱱ ᱧᱮᱞ ᱠᱮᱠᱚᱣᱟ, ᱡᱟᱦᱟᱸᱴᱟᱜ ᱤᱥᱛᱮᱢᱟᱞ ᱞᱟᱹᱜᱤᱫ ᱠᱟᱱ, ᱚᱱᱟ ᱫᱚ ᱵᱟᱠᱚ ᱤᱥᱛᱮᱢᱟᱞ ᱫᱟ, ᱟᱨ ᱡᱟᱦᱟᱸᱴᱟᱜ ᱤᱥᱛᱮᱢᱟᱞ ᱞᱟᱹᱜᱤᱫ ᱵᱟᱝ ᱠᱟᱱ, ᱚᱱᱟ ᱫᱚᱠᱚ ᱤᱥᱛᱮᱢᱟᱞ ᱫᱟ᱾ ᱵᱚᱭᱦᱟ, ᱜᱟᱹᱰᱤ ᱜᱷᱚᱲᱟ ᱫᱚᱠᱚ ᱫᱩᱞᱟᱹᱲᱟᱜ ᱠᱟᱱᱟ, ᱦᱚᱲ ᱫᱚᱠᱚ ᱟᱹᱲᱤᱥ ᱠᱚ ᱠᱟᱱᱟ᱾ ᱵᱚᱭᱦᱟ, ᱱᱚᱝᱠᱟ ᱫᱚ ᱪᱮᱫᱟᱜ? ᱚᱱᱟ ᱛᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮᱱ ᱢᱟᱱᱣᱟ ᱦᱚᱸ ᱟᱹᱰᱤ ᱦᱟᱦᱟᱲᱟ᱾ ᱵᱚᱭᱦᱟ, ᱡᱟᱦᱟᱸᱭ ᱴᱷᱮᱡ ᱨᱮᱸᱜᱮᱡ ᱢᱮᱱᱟᱜᱼᱟ, ᱩᱱᱤᱭᱟᱜ ᱡᱚᱢᱟᱜ ᱵᱟᱹᱱᱩᱜᱼᱟ, ᱟᱨ ᱡᱟᱦᱟᱸᱭᱟᱜ ᱡᱚᱢᱟᱜ ᱢᱮᱱᱟᱜᱼᱟ ᱵᱚᱭᱦᱟ, ᱩᱱᱤᱭᱟᱜ ᱨᱮᱸᱜᱮᱡ ᱵᱟᱹᱱᱩᱜᱼᱟ᱾ ᱡᱟᱦᱟᱸᱭᱟᱜ ᱫᱷᱚᱱ ᱟᱨ ᱫᱚᱣᱞᱚᱛ ᱢᱮᱱᱟᱜᱼᱟ ᱵᱚᱭᱦᱟ, ᱩᱱᱤ ᱴᱷᱮᱡ ᱥᱩᱠ ᱟᱨ ᱥᱟᱱᱛᱤ ᱵᱟᱹᱱᱩᱜᱼᱟ, ᱟᱨ ᱡᱟᱦᱟᱸᱭᱟᱜ ᱥᱩᱠ ᱟᱨ ᱥᱟᱱᱛᱤ ᱢᱮᱱᱟᱜᱼᱟ ᱵᱚᱭᱦᱟ, ᱩᱱᱤᱭᱟᱜ ᱫᱷᱚᱱ ᱟᱨ ᱫᱚᱣᱞᱚᱛ ᱵᱟᱹᱱᱩᱜᱼᱟ᱾ ᱚᱱᱟᱛᱮ ᱵᱚᱭᱦᱟ, ᱢᱩᱪᱟᱹᱫ ᱨᱮ ᱱᱤᱭᱟᱹᱜᱤᱧ ᱢᱮᱱᱟ, ᱡᱟᱦᱟᱸᱭ ᱦᱚᱲᱮ ᱜᱟᱹᱞᱛᱤ ᱠᱮᱫᱟ ᱵᱚᱭᱦᱟ, ᱛᱚᱵᱮ ᱠᱷᱟᱱ ᱢᱤᱫ ᱫᱚᱢ ᱵᱩᱡᱷᱟᱹᱣᱟᱭ ᱢᱮ, ᱵᱟᱨ ᱫᱚᱢ ᱵᱩᱡᱷᱟᱹᱣᱟᱭ ᱢᱮ, ᱯᱮ ᱫᱚᱢ ᱵᱩᱡᱷᱟᱹᱣᱟᱭ ᱢᱮ᱾ ᱵᱚᱭᱦᱟ, ᱡᱩᱫᱤ ᱵᱟᱭ ᱵᱩᱡᱷᱟᱹᱣ ᱫᱟ, ᱛᱚᱵᱮ ᱠᱷᱟᱱ ᱩᱱᱤ ᱫᱚ ᱵᱟᱫ ᱠᱟᱭ ᱢᱮ᱾ ᱵᱚᱭᱦᱟ, ᱩᱱᱤ ᱦᱚᱲ ᱟᱡ ᱛᱮᱜᱮ ᱵᱩᱡᱷᱟᱹᱣᱟ᱾ ᱟᱥᱚᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾